ᱫᱟᱜ ᱵᱟᱝᱛᱮ ᱪᱮᱛᱟᱱ ᱥᱮᱫ ᱠᱚᱭᱚᱜ ᱮᱫᱟ ᱠᱚ ᱪᱟᱹᱥᱤ, ᱫᱟᱜ ᱵᱟᱝᱛᱮ ᱪᱮᱛᱟᱱ ᱥᱮᱫ ᱠᱚᱭᱚᱜ ᱮᱫᱟ ᱠᱚ ᱪᱟᱹᱥᱤ᱾ ᱮᱱᱟ ᱱᱚᱣᱟ ᱵᱷᱤᱰᱤᱭᱳ ᱡᱩᱛ ᱞᱟᱦᱟᱨᱮ ᱦᱚᱨᱚᱜ ᱠᱮᱭᱟᱢ ᱯᱷᱟᱹᱥᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱮᱧ ᱠᱟᱱᱟ, ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱮᱦᱮᱧ ᱫᱚ ᱟᱵᱟᱨ ᱴᱷᱟᱨᱠᱤ ᱠᱩᱲᱤ ᱠᱚᱧ ᱟᱹᱜᱩ ᱟᱠᱟᱫ ᱠᱚ ᱛᱟᱵᱚᱱᱟ᱾ ᱱᱩᱠᱩ ᱢᱟ ᱮᱠᱫᱚᱢ ᱡᱟᱦᱟᱱᱟᱜ ᱜᱮ ᱠᱷᱩᱞᱟᱹᱢ ᱠᱷᱩᱞᱤ ᱠᱚ ᱢᱮᱱᱫᱟ᱾ ᱵᱚᱞᱮᱱ ᱠᱤ? ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱯᱷᱟᱞᱛᱩ ᱵᱟᱝ ᱵᱚᱠᱟᱣ ᱠᱟᱛᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱵᱷᱤᱰᱤᱭᱳ ᱵᱚᱱ ᱥᱩᱨᱩ ᱞᱮᱜᱮ᱾ ᱮᱠᱥᱚᱱ! ᱛᱚ ᱛᱮᱦᱮᱧ ᱫᱚ ᱮᱢᱚᱱ ᱢᱤᱫᱴᱮᱱ ᱵᱷᱤᱰᱤᱭᱳᱧ ᱟᱹᱜᱩ ᱟᱠᱟᱫ ᱛᱟᱵᱚᱱᱟ᱾ ᱱᱚᱣᱟ ᱵᱷᱤᱰᱤᱭᱳ ᱧᱮᱞ ᱞᱟᱦᱟᱨᱮ ᱤᱧ ᱫᱚᱧ ᱢᱚᱱᱮᱭᱮᱫ ᱛᱟᱦᱮᱱᱟ ᱡᱮ ᱠᱩᱲᱤ ᱠᱚᱫᱚ ᱟᱹᱰᱤ ᱠᱚ ᱥᱟᱫᱟ ᱥᱤᱫᱟᱹ ᱜᱮᱭᱟ, ᱪᱮᱫ ᱜᱮ ᱵᱟᱝ ᱠᱚ ᱵᱟᱲᱟᱭᱟ᱾ ᱠᱤᱱᱛᱩ ᱱᱚᱣᱟ ᱵᱷᱤᱰᱤᱭᱳ ᱧᱮᱞ ᱯᱚᱨᱮᱧ ᱵᱩᱡᱽ ᱠᱮᱫᱟ, ᱳ ᱵᱟᱵᱟ, ᱠᱚᱲᱟ ᱠᱷᱚᱡ ᱠᱩᱲᱤ ᱜᱮ ᱵᱮᱥᱤ ᱠᱚ ᱦᱟᱨᱟᱢᱤ ᱜᱮᱭᱟ᱾ ᱵᱚᱞᱮᱱ ᱠᱤ? ᱤᱧ ᱫᱚ ᱢᱮᱱᱫᱟᱹᱧ ᱡᱟᱹᱱᱤᱡ ᱠᱚᱲᱟ ᱜᱮ ᱦᱟᱱᱟ ᱠᱚᱫᱚ ᱠᱚ ᱜᱟᱞᱢᱟᱨᱟᱜᱼᱟ᱾ ᱵᱟᱝ, ᱠᱩᱲᱤ ᱠᱚᱦᱚᱸ ᱡᱚᱛᱚ ᱢᱮᱴᱨᱤᱠ ᱠᱚ ᱯᱟᱥ ᱟᱠᱟᱫ, ᱠᱚᱲᱟ ᱜᱤᱫᱽᱨᱟᱹ ᱪᱮᱫ ᱠᱚᱠᱚ ᱤᱭᱩᱡᱟ ᱪᱮᱫ ᱵᱟᱝ, ᱚᱱᱟ ᱠᱚ ᱡᱚᱛᱚ ᱠᱚ ᱵᱟᱲᱟᱭᱟ᱾ কি যাতা বলছেন আপনি? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱛᱚ ᱪᱚᱞᱚ, ᱢᱤᱫ ᱫᱷᱟᱣ ᱵᱚᱱ ᱟᱸᱡᱚᱢ ᱧᱮᱞ ᱟᱹᱜᱩ ᱞᱮᱜᱮ ᱚᱱᱟ ᱵᱷᱤᱰᱤᱭᱳ ᱴᱟᱝ᱾ ᱫᱚ ᱱᱩᱭ ᱠᱟᱱᱮ ᱟᱨ ᱱᱚᱣᱟ ᱫᱚ ᱠᱟᱱᱟ ᱠᱚᱱᱰᱚᱢ᱾ ᱱᱚᱣᱟ ᱫᱚᱠᱚ ᱠᱚᱲᱟ ᱜᱤᱫᱽᱨᱟᱹ ᱞᱚᱡ ᱨᱮᱠᱚ ᱞᱟᱜᱟᱣ ᱜᱮᱭᱟ, ᱫᱚᱢᱮ ᱠᱚ ᱫᱮᱯᱮᱨ ᱜᱮᱭᱟ᱾ ᱧᱮᱞ ᱠᱮᱫᱟ ᱯᱮ, ᱠᱚᱲᱟ ᱠᱷᱚᱡ ᱠᱩᱲᱤ ᱠᱚ ᱮᱠᱫᱚᱢ ᱢᱤᱫ ᱠᱟᱫᱟᱢ ᱟᱜᱮ ᱨᱮ ᱦᱮᱱᱟᱜ ᱟᱠᱟᱫ ᱠᱚᱣᱟ, ᱡᱚᱛᱚ ᱠᱚ ᱵᱟᱲᱟᱭᱟ ᱱᱩᱠᱩ ᱫᱚ᱾ ᱢᱟᱱᱮ ᱮᱢᱚᱱ ᱵᱷᱤᱰᱤᱭᱳ ᱠᱚ ᱠᱚᱨᱟᱣ ᱮᱫᱟ, ᱵᱟᱵᱟᱨᱮ, ᱮᱠᱥᱯᱤᱨᱤᱭᱮᱱᱥ ᱢᱟᱞ ᱠᱟᱱᱟ ᱠᱚ ᱱᱩᱠᱩ ᱫᱚ᱾ কথাটা ঠিকই বলেছেন। ᱱᱩᱠᱩ ᱫᱚ ᱡᱚᱛᱚ ᱠᱤᱪᱷᱩ ᱠᱚ ᱯᱷᱟᱥ ᱠᱟᱫᱟ, ᱪᱮᱫ ᱪᱮᱫ ᱡᱤᱱᱤᱥ ᱠᱚ ᱢᱮᱛᱟᱜᱼᱟ, ᱱᱚᱣᱟ ᱠᱚᱫᱚ ᱚᱠᱟ ᱠᱟᱡᱽ ᱨᱮ ᱞᱟᱜᱟᱜᱼᱟ, ᱡᱚᱛᱚ ᱠᱚ ᱵᱟᱲᱟᱭᱟ᱾ ᱤᱧ ᱢᱟ ᱢᱮᱱᱮᱫ ᱛᱟᱦᱮᱱᱟ ᱠᱚᱲᱟ ᱜᱮᱠᱚ ᱵᱟᱲᱟᱭᱟ ᱡᱮ ᱱᱚᱣᱟ ᱠᱚᱫᱚ ᱠᱚ ᱠᱤᱨᱤᱧ ᱟᱹᱜᱩᱭᱟ ᱫᱚᱠᱟᱱ ᱠᱷᱚᱱ ᱟᱨ ᱠᱚ ᱞᱟᱜᱟᱣᱟ᱾ ᱠᱩᱲᱤ ᱜᱤᱫᱽᱨᱟᱹ ᱠᱷᱟᱹᱞᱤ ᱠᱚ ᱠᱩᱞᱤ ᱠᱚᱣᱟ, "ᱱᱚᱣᱟ ᱫᱚ ᱪᱮᱫ ᱠᱟᱱᱟ?" ᱠᱚᱲᱟ ᱜᱤᱫᱽᱨᱟᱹ ᱠᱚ ᱞᱟᱹᱭᱟᱫ ᱠᱚᱜᱮ᱾ ᱛᱟᱨᱯᱚᱨ ᱟᱵᱚ ᱱᱤᱛᱚᱜ ᱢᱟ ᱡᱚᱛᱚ ᱠᱤᱪᱷᱩᱧ ᱧᱮᱞᱟ, ᱱᱩᱠᱩ ᱢᱟᱠᱚ ᱵᱟᱲᱟᱭ ᱜᱮ᱾ ᱱᱚᱣᱟ ᱟᱠᱚᱣᱟᱜ ᱛᱤᱨᱮ ᱦᱮᱱᱟᱜᱼᱟ, ᱤᱧ ᱫᱚᱧ ᱢᱮᱱᱫᱟ ᱯᱟᱥᱮᱡ ᱟᱠᱚ ᱜᱮᱠᱚ ᱠᱤᱨᱤᱧ ᱟᱹᱜᱩ ᱟᱠᱟᱫ, ᱢᱚᱱᱮ ᱦᱩᱭᱩᱜ ᱠᱟᱱᱟ ᱱᱚᱣᱟ ᱫᱚ ᱟᱠᱚ ᱜᱮᱠᱚ ᱠᱤᱨᱤᱧ ᱟᱹᱜᱩ ᱟᱠᱟᱫᱟ᱾ ᱛᱟ ᱵᱟᱠᱷᱟᱱ ᱩᱱᱟᱹᱜ ᱮᱠᱥᱯᱤᱨᱤᱭᱮᱱᱥ ᱫᱚ ᱪᱤᱠᱟᱹᱛᱮᱭ ᱢᱮᱱᱟ? ঠিক বলেছো। ᱫᱮᱯᱮᱨ ᱜᱮᱭᱟ ᱱᱚᱣᱟ᱾ ᱟᱯᱮ ᱦᱚᱸ ᱡᱩᱫᱤ ᱞᱟᱜᱟᱣ ᱥᱟᱱᱟᱭᱮᱫ ᱯᱮ ᱠᱷᱟᱱ ᱦᱤᱡᱩᱜ ᱯᱮ᱾ ᱦᱮᱸ, ᱱᱤᱥᱪᱚᱭ ᱪᱟᱞᱟᱜ ᱦᱩᱭᱩᱜᱼᱟ᱾ ᱯᱨᱚᱴᱮᱠᱴ ᱢᱟ ᱟᱢ ᱴᱷᱮᱡ ᱜᱮ ᱦᱮᱱᱟᱜ ᱟᱠᱟᱫ, ᱪᱟᱜ ᱵᱟᱝ ᱪᱟᱞᱟᱜ ᱦᱩᱭᱩᱜᱼᱟ᱾ ᱠᱚᱲᱟ ᱜᱤᱫᱽᱨᱟᱹ ᱠᱷᱟᱹᱞᱤ ᱴᱟᱯᱟ ᱴᱟᱯ ᱞᱟᱹᱜᱤᱫ ᱨᱮᱰᱤ᱾ ᱯᱨᱚᱴᱮᱠᱴ ᱛᱟᱢ ᱥᱟᱵ ᱟᱠᱟᱫ ᱜᱮ, ᱵᱤᱱᱟᱹ ᱯᱨᱚᱴᱮᱠᱴ ᱛᱮᱦᱚᱸ ᱦᱩᱭᱩᱜ ᱜᱮᱭᱟ᱾ এই, গাড়ি স্টার্ট কর। ᱵᱷᱟᱭ ᱨᱮ, ᱵᱷᱟᱨᱚᱛ ᱥᱟᱹᱫᱷᱤᱱ ᱠᱟᱛᱮ ᱱᱩᱠᱩ ᱫᱚᱠᱚ ᱜᱮᱞᱚ ᱪᱟᱵᱟᱣ ᱠᱟᱱᱟ ᱠᱩᱲᱤ ᱠᱚᱫᱚ᱾ ᱵᱚᱞᱮᱱ ᱠᱤ? ᱱᱚᱣᱟ ᱠᱚᱫᱚ ᱠᱚᱲᱟ ᱠᱚᱣᱟᱜ ᱩᱫᱩᱜ ᱩᱪᱤᱛ, ᱠᱚᱲᱟ ᱠᱚ ᱱᱚᱣᱟ ᱩᱫᱩᱜ ᱠᱟᱛᱮ ᱠᱩᱲᱤ ᱠᱚ ᱦᱚᱦᱚ ᱩᱪᱤᱛ᱾ ᱮ ᱵᱟᱵᱟ, ᱱᱚᱣᱟ ᱠᱚ ᱱᱤᱛᱚᱜ ᱢᱟ ᱧᱮᱞᱮᱫ ᱠᱚ ᱠᱩᱲᱤ ᱠᱚ ᱚᱱᱟ ᱠᱚ ᱥᱟᱵ ᱠᱟᱛᱮ ᱠᱚ ᱦᱚᱦᱚ ᱟᱠᱚ ᱠᱟᱱ᱾ घोर कलयुग प्रभु। ᱱᱮᱛᱟᱨ ᱫᱚ ᱠᱩᱲᱤ ᱠᱚᱠᱚ ᱦᱚᱦᱚᱣᱟᱢ ᱠᱷᱟᱡ ᱫᱚ ᱢᱮᱰᱤᱠᱮᱞ ᱫᱚᱠᱟᱱ ᱫᱚ ᱵᱟᱝ ᱪᱟᱞᱟᱜ ᱦᱩᱭᱩᱜᱼᱟ, ᱰᱟᱭᱨᱮᱠᱴ ᱩᱱᱤ ᱴᱷᱮᱡ ᱜᱮᱢ ᱪᱟᱞᱟᱜ ᱠᱟᱱᱟ ᱟᱨᱮᱢ ᱴᱟᱯᱠᱟᱣ ᱦᱚᱴᱚ ᱠᱟᱭ ᱠᱟᱱᱟ, ᱠᱟᱨᱚᱱ ᱚᱱᱟ ᱠᱚ ᱡᱤᱱᱤᱥ ᱫᱚ ᱠᱩᱲᱤ ᱜᱮ ᱱᱮᱛᱟᱨ ᱫᱚᱠᱚ ᱥᱚᱸᱜᱮ ᱵᱟᱲᱟᱭᱮᱫᱟ᱾ কি আশ্চর্য কথা! ᱠᱚᱲᱟ ᱜᱤᱫᱽᱨᱟᱹ ᱫᱚ ᱫᱟᱯᱠᱟᱣ ᱟᱥᱟ ᱨᱮᱜᱮ ᱛᱮᱠᱚ ᱛᱟᱦᱮᱱᱟ, ᱚᱱᱟ ᱫᱚ ᱵᱟᱹᱦᱩ ᱠᱩᱲᱤᱭᱟᱜ ᱦᱳᱠ ᱟᱨ ᱰᱟᱺᱜᱩᱣᱟᱹ ᱠᱩᱲᱤᱭᱟᱜ ᱦᱳᱠ᱾ ᱟᱨ ᱱᱩᱠᱩ ᱢᱟ ᱰᱟᱺᱜᱩᱣᱟᱹ ᱠᱩᱲᱤ ᱠᱟᱱ ᱠᱚ ᱟᱨ ᱠᱩᱲᱤ ᱠᱚ ᱦᱚᱦᱚᱭᱮᱫᱟ, ᱛᱚ ᱪᱟᱜ ᱵᱟᱝ ᱪᱟᱞᱟᱣ ᱦᱩᱭᱩᱜᱼᱟ, ᱱᱤᱥᱪᱚᱭ ᱪᱟᱞᱟᱣ ᱠᱟᱛᱮ ᱫᱟᱯᱠᱟᱣ ᱦᱩᱭᱩᱜᱼᱟ᱾ बड़ा हरामी हो बेटा। ᱟᱨ ᱱᱚᱣᱟ ᱠᱚ ᱨᱳᱥᱴ ᱵᱷᱤᱰᱤᱭᱳ ᱧᱮᱞ ᱠᱟᱛᱮ ᱠᱚ ᱢᱮᱱᱟ, ᱱᱩᱠᱩ ᱨᱳᱥᱴᱟᱨ ᱫᱚᱠᱚ ᱠᱷᱟᱨᱟᱯ ᱜᱮᱭᱟ᱾ ᱟᱞᱮ ᱫᱚ ᱵᱟᱞᱮ ᱠᱷᱟᱨᱟᱯᱟ ᱵᱳᱭ, ᱯᱚᱨᱤᱥᱛᱷᱤᱛᱤ ᱠᱷᱟᱨᱟᱯ ᱤᱫᱤᱭᱮᱫ ᱞᱮᱭᱟ᱾ ᱢᱟᱱᱮ? ᱢᱟᱱᱮ ᱫᱚ ᱦᱩᱭᱩᱜ ᱠᱟᱱᱟ, ᱱᱚᱝᱠᱟᱱᱟᱜ ᱞᱮᱣᱲᱟ ᱵᱷᱤᱰᱤᱭᱳ ᱯᱮ ᱡᱩᱛ ᱠᱷᱟᱡ ᱟᱞᱮ ᱞᱮᱠᱟ ᱨᱳᱥᱴᱟᱨ ᱫᱚᱠᱚ ᱨᱳᱥᱴ ᱯᱮ ᱜᱮᱭᱟ᱾ ᱛᱚ ᱱᱚᱝᱠᱟᱱᱟᱜ ᱵᱷᱤᱰᱤᱭᱳ ᱜᱮ ᱪᱟᱜ ᱯᱮ ᱡᱩᱛ ᱫᱟ? ᱢᱚᱡᱽ ᱢᱚᱡᱟᱜ ᱵᱷᱤᱰᱤᱭᱳ ᱡᱩᱛ ᱯᱮ, ᱧᱮᱞ ᱯᱮ ᱚᱠᱚᱭ ᱜᱮ ᱵᱟᱭ ᱨᱳᱥᱴ ᱯᱮᱭᱟ᱾ তাও সত্য। ᱱᱚᱝᱠᱟᱱᱟᱜ ᱵᱷᱤᱰᱤᱭᱳ ᱠᱚ ᱡᱩᱛᱟ ᱟᱨ ᱠᱚ ᱢᱮᱱᱟ ᱨᱳᱥᱴᱟᱨ ᱫᱚᱠᱚ ᱠᱷᱟᱨᱟᱯ ᱜᱮᱭᱟ᱾ ᱱᱚᱝᱠᱟᱱᱟᱜ ᱵᱷᱤᱰᱤᱭᱳ ᱠᱚ ᱡᱩᱛ ᱠᱷᱟᱡ ᱨᱳᱥᱴᱟᱨ ᱫᱚᱠᱚ ᱨᱳᱥᱴ ᱯᱮ ᱜᱮᱭᱟ᱾ ᱛᱚ ᱠᱚᱲᱟ ᱚᱱᱟ ᱵᱩᱞᱩ ᱨᱮ ᱫᱩᱲᱩᱵ ᱠᱟᱛᱮ ᱫᱚ ᱵᱟᱝ ᱠᱚ ᱪᱚᱜ ᱟᱯᱮᱭᱟ ᱱᱚᱝᱠᱟᱱᱟᱜ ᱵᱷᱤᱰᱤᱭᱳ ᱠᱚ ᱧᱮᱞ ᱠᱷᱟᱡ ᱫᱚ᱾ ঠিক বলেছিস। ᱞᱟᱡᱟ ᱥᱚᱨᱚᱢ ᱫᱮᱭᱟ ᱠᱟᱛᱮ ᱟᱢ ᱱᱚᱝᱠᱟ ᱵᱷᱤᱰᱤᱭᱳᱢ ᱡᱩᱛ ᱫᱟᱲᱮᱭᱟᱜᱼᱟ, ᱛᱚ ᱟᱞᱮ ᱞᱟᱡᱟ ᱥᱚᱨᱚᱢ ᱫᱮᱭᱟ ᱠᱟᱛᱮ ᱪᱟᱜ ᱵᱟᱞᱮ ᱨᱳᱥᱴ ᱫᱟᱲᱮᱭᱟᱯᱮᱭᱟ ᱟᱯᱮ? ᱟᱦᱟᱨᱮ, ᱠᱤ ᱠᱚᱱ? ᱟᱨ ᱠᱚ ᱢᱮᱱᱟ ᱨᱳᱥᱴᱟᱨ ᱫᱚᱠᱚ ᱠᱷᱟᱨᱟᱯ ᱜᱮᱭᱟ᱾ ᱟᱞᱮ ᱫᱚ ᱵᱟᱞᱮ ᱠᱷᱟᱨᱟᱯᱟ, ᱟᱞᱮ ᱫᱚ ᱡᱟᱦᱟᱸ ᱠᱚ ᱵᱷᱤᱰᱤᱭᱳ ᱠᱚ ᱠᱚᱨᱟᱣ ᱫᱟ ᱚᱱᱟ ᱟᱯᱮ ᱴᱷᱮᱱ ᱞᱮ ᱢᱟᱱᱮ ᱛᱩᱞᱟᱹᱣ ᱫᱷᱚᱨᱟᱣ ᱫᱟᱞᱮ ᱡᱮ ᱪᱮᱫ ᱞᱮᱠᱟᱱ ᱦᱚᱲ ᱦᱮᱱᱟᱜ ᱠᱚᱣᱟ ᱱᱚᱣᱟ ᱫᱷᱟᱹᱨᱛᱤ ᱨᱮ᱾ ᱵᱷᱟᱭᱨᱟᱞ ᱞᱟᱹᱜᱤᱫ ᱛᱤᱱᱟᱹᱜ ᱠᱤᱪᱷᱩ ᱠᱚ ᱠᱚᱨᱟᱣ ᱫᱟᱲᱮᱭᱟᱜ ᱠᱟᱱᱟ᱾ ᱪᱷᱮ ᱪᱷᱮ ᱪᱷᱮ, ᱤᱧ ᱜᱮ ᱞᱟᱡᱟᱣ ᱤᱧ ᱟᱹᱭᱠᱟᱹᱣ ᱮᱫᱟ᱾ ᱛᱚ ᱡᱟᱦᱟᱸᱭ ᱜᱮ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱠᱷᱚᱱ ᱞᱟᱦᱟ ᱯᱮ ᱧᱟᱢ᱾ ᱳᱠᱮ᱾ ᱛᱚ ᱱᱚᱝᱠᱟ ᱜᱮ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ ᱨᱮ, ᱛᱚᱛᱚᱠᱷᱚᱱᱮᱨ ᱡᱚᱱᱱᱚ ᱵᱟᱭ᱾